ᱠᱟᱦᱟᱸ ᱵᱟᱹᱵᱩ ᱦᱮᱨᱟ ᱞᱚᱢ ᱰᱟᱸᱰᱟ ᱠᱟ ᱵᱟᱹᱥᱤ ᱦᱳ, ᱠᱟᱦᱟᱸ ᱵᱟᱹᱵᱩ ᱦᱮᱨᱟ ᱞᱚ ᱥᱟᱹᱣᱲᱤ ᱜᱟᱹᱭ ᱟᱡᱚᱭᱚ ᱨᱮ, ᱠᱟᱦᱟᱸ ᱵᱟᱹᱵᱩ ᱦᱮᱨᱟ ᱞᱚ ᱥᱟᱹᱣᱲᱤ ᱜᱟᱹᱭ ᱟᱡᱚ᱾ ᱵᱟᱥᱟ ᱯᱩᱛᱟᱹ ᱦᱮᱨᱟ ᱞᱚᱢ ᱰᱟᱸᱰᱟ ᱠᱟ ᱵᱟᱹᱥᱤ ᱦᱳ, ᱵᱤᱨᱡᱩ ᱵᱚᱱᱮ ᱦᱮᱨᱟ ᱞᱚ ᱥᱟᱹᱣᱲᱤ ᱜᱟᱹᱭ ᱟᱡᱚᱭ᱾ ᱡᱚᱛᱚ ᱠᱚ ᱡᱚᱦᱟᱨ᱾ ᱛᱚ, ᱛᱮᱦᱮᱧ ᱦᱮᱡ ᱦᱩᱭ ᱠᱟᱱᱟ ᱱᱚᱣᱟ ᱡᱷᱟᱲᱠᱷᱚᱸᱰ ᱯᱚᱱᱚᱛ ᱨᱮᱱᱟᱜ ᱫᱮᱣᱜᱷᱚᱨ ᱡᱮᱞᱟ ᱨᱮᱱᱟᱜ ᱠᱟᱹᱨᱩ ᱯᱨᱚᱠᱷᱚᱸᱰ ᱨᱮᱱᱟᱜ ᱱᱚᱰᱮ ᱯᱟᱸᱪᱜᱟᱹᱲᱤᱭᱟᱹ ᱟᱛᱳ ᱨᱮ᱾ ᱟᱨ ᱱᱚᱰᱮ ᱜᱮ, ᱱᱚᱰᱮ ᱦᱮᱡ ᱦᱩᱭ ᱠᱟᱱᱟ, ᱡᱟᱦᱟᱸᱭ ᱴᱷᱮᱡ ᱦᱮᱡ ᱦᱩᱭ ᱠᱟᱱᱟ, ᱡᱟᱦᱟᱸᱭ ᱚᱲᱟᱜ ᱦᱮᱡ ᱦᱩᱭ ᱠᱟᱱᱟ, ᱩᱱᱤ ᱫᱚ ᱢᱟᱱᱚᱛᱟᱱ ᱥᱩᱥᱤᱞ ᱴᱩᱰᱩ, ᱡᱟᱦᱟᱸᱭ ᱫᱚ ᱢᱤᱫᱴᱮᱱ ᱥᱚᱢᱟᱡᱽ ᱥᱩᱥᱟᱹᱨᱤᱭᱟᱹ ᱠᱟᱱᱟᱭ᱾ ᱟᱨ ᱚᱱᱟ ᱥᱟᱶᱛᱮ ᱛᱩᱢᱫᱟᱜ ᱨᱩ ᱜᱟᱹᱠᱷᱩᱲᱤᱭᱟᱹ ᱦᱚᱸ ᱠᱟᱱᱟᱭ᱾ ᱟᱨ ᱚᱱᱟ ᱥᱟᱶᱛᱮ ᱢᱮᱱᱟᱭᱟ ᱱᱚᱰᱮ ᱢᱚᱦᱮᱥ ᱢᱟᱨᱟᱱᱰᱤ, ᱱᱩᱭ ᱫᱚ ᱴᱟᱹᱢᱠᱤᱭᱟᱹ᱾ ᱟᱨ ᱚᱱᱟ ᱥᱟᱶᱛᱮ ᱥᱚᱸᱜᱮ ᱨᱮ ᱢᱮᱱᱟᱭᱟ ᱦᱮᱱᱚ ᱢᱟᱨᱟᱱᱰᱤ᱾ ᱛᱚ, ᱱᱚᱰᱮ ᱦᱮᱡ ᱦᱩᱭ ᱠᱟᱱᱟ᱾ ᱟᱨ ᱟᱵᱚ ᱱᱤᱛ ᱵᱚᱱ ᱧᱮᱞᱮᱫ ᱜᱮᱭᱟ ᱵᱚᱱ ᱡᱮ ᱟᱵᱚᱣᱟᱜ ᱡᱟᱦᱟᱸ ᱟᱹᱨᱤᱪᱟᱹᱞᱤ ᱠᱟᱱᱟ, ᱚᱱᱟ ᱟᱵᱚ ᱵᱚᱱ ᱦᱤᱲᱤᱧ ᱤᱫᱤᱭᱮᱫᱟ᱾ ᱟᱨ ᱟᱵᱚᱣᱟᱜ ᱟᱹᱨᱤᱪᱟᱹᱞᱤ ᱫᱚ ᱟᱹᱰᱤ ᱜᱮ ᱢᱚᱦᱚᱛᱟᱱ ᱜᱮᱭᱟ, ᱟᱵᱚ ᱵᱟᱧᱪᱟᱣ ᱫᱚᱦᱚ ᱞᱟᱹᱠᱛᱤ ᱠᱟᱱᱟ᱾ ᱟᱵᱚᱣᱟᱜ ᱩᱯᱨᱩᱢ ᱡᱩᱫᱤ ᱵᱚᱱ ᱵᱟᱧᱪᱟᱣ ᱠᱷᱟᱱ, ᱟᱵᱚ ᱟᱹᱨᱤᱪᱟᱹᱞᱤ ᱵᱟᱧᱪᱟᱣ ᱫᱚᱦᱚ ᱞᱟᱹᱠᱛᱤ ᱠᱟᱱᱟ᱾ ᱟᱨ ᱱᱤᱛᱚᱜ ᱟᱥᱚᱠᱟᱭᱛᱮ ᱟᱵᱚ ᱵᱚᱱ ᱧᱮᱞ ᱮᱫᱟ ᱡᱮ ᱡᱟᱦᱟᱸ ᱟᱵᱚᱣᱟᱜ ᱜᱟᱹᱭ ᱡᱟᱜᱟᱣ ᱥᱮᱨᱮᱧ ᱠᱟᱱᱟ, ᱟᱨ ᱚᱱᱟ ᱥᱟᱶᱛᱮ ᱞᱟᱜᱽᱲᱮ, ᱰᱟᱱᱴᱟ, ᱢᱟᱛᱣᱟᱨ, ᱟᱨ ᱜᱳᱞᱣᱟᱨᱤ, ᱟᱨ ᱚᱱᱟ ᱥᱟᱶᱛᱮ ᱜᱳᱣᱟᱞᱤᱱᱤ, ᱟᱨ ᱚᱱᱟ ᱥᱟᱶᱛᱮ ᱫᱩᱨᱩᱢ ᱡᱟᱜ, ᱵᱷᱤᱱᱥᱟᱨ, ᱱᱚᱣᱟ ᱠᱚᱵᱚᱱ ᱦᱤᱲᱤᱧ ᱤᱫᱤᱭᱮᱫᱟ᱾ ᱟᱨ ᱚᱱᱟ ᱥᱟᱶᱛᱮ ᱥᱚᱦᱨᱟᱭ ᱢᱟᱠᱚ ᱵᱟᱲᱟᱭ ᱜᱮᱭᱟ, ᱮᱱᱛᱮ ᱨᱮᱦᱚᱸ ᱡᱟᱦᱟᱸ ᱥᱚᱦᱨᱟᱭ ᱨᱮᱱᱟᱜ ᱡᱟᱦᱟᱸ ᱟᱥᱚᱞ ᱟᱥᱚᱞ ᱥᱮᱨᱮᱧ ᱠᱟᱱᱟ, ᱚᱱᱟ ᱫᱚ ᱦᱟᱸᱜ ᱠᱚ ᱦᱤᱲᱤᱧ ᱤᱫᱤᱭᱮᱫᱟ ᱵᱚᱱ᱾ ᱛᱚ, ᱚᱱᱟ ᱤᱭᱟᱹ ᱛᱮᱜᱮ ᱱᱚᱰᱮ ᱦᱮᱡ ᱦᱩᱭ ᱠᱟᱱᱟ᱾ ᱟᱨ ᱱᱩᱠᱩ ᱡᱟᱦᱟᱸᱭ ᱥᱩᱥᱤᱞ ᱴᱩᱰᱩ, ᱢᱟᱱᱚᱛᱟᱱ ᱥᱩᱥᱤᱞ ᱴᱩᱰᱩᱭ ᱦᱩᱭᱱᱟ, ᱥᱟᱶᱛᱮ ᱱᱩᱠᱤᱱ ᱵᱟᱱᱟᱨ, ᱱᱩᱠᱩᱣᱟᱜ ᱟᱹᱰᱤ ᱟᱹᱰᱤ ᱜᱮ ᱠᱩᱨᱩᱢᱩᱴᱩ ᱢᱮᱱᱟᱜᱼᱟ ᱡᱮ ᱪᱮᱫ ᱞᱮᱠᱟ ᱠᱟᱛᱮ ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ᱾ ᱟᱨ ᱱᱤᱛᱚᱜ ᱡᱮᱢᱚᱱ ᱟᱵᱚᱨᱮᱱ ᱠᱚᱲᱟ ᱠᱩᱲᱤ ᱡᱮᱢᱚᱱ ᱜᱮᱠᱚ ᱯᱟᱲᱦᱟᱣ ᱤᱫᱤᱜ ᱠᱟᱱᱟ, ᱛᱮᱢᱚᱱ ᱜᱮ ᱟᱵᱚᱣᱟᱜ ᱟᱹᱨᱤᱪᱟᱹᱞᱤ ᱠᱚ ᱦᱤᱲᱤᱧᱮᱫᱼᱟ ᱠᱚ, ᱵᱟᱠᱚ ᱵᱷᱮᱞᱩᱣᱟᱜ ᱠᱟᱱᱟ᱾ ᱟᱨ ᱚᱱᱟ ᱨᱮᱱᱟᱜ ᱢᱤᱫᱴᱮᱱ ᱚᱡᱮ ᱱᱚᱣᱟ ᱦᱚᱸ ᱦᱩᱭ ᱫᱟᱲᱮᱭᱟᱜᱼᱟ ᱡᱮ ᱩᱱᱠᱩ ᱵᱟᱠᱚ ᱵᱟᱲᱟᱭᱟ᱾ ᱟᱨ ᱞᱟᱦᱟ ᱡᱮᱢᱚᱱ ᱠᱚ ᱪᱮᱫ ᱟᱠᱚ ᱠᱟᱱ ᱛᱟᱦᱮᱱᱟ, ᱚᱱᱠᱟ ᱱᱤᱛᱚᱜ ᱵᱟᱠᱚ ᱪᱮᱫ ᱟᱠᱚ ᱠᱟᱱᱟ, ᱥᱮ ᱚᱱᱠᱟ, ᱪᱮᱫᱟᱜ ᱥᱮ ᱚᱞ ᱯᱟᱲᱦᱟᱣ ᱨᱮᱠᱚ ᱛᱟᱦᱮᱱ ᱠᱟᱱᱛᱮ ᱚᱱᱠᱟ ᱟᱠᱷᱲᱟ ᱨᱮᱦᱚᱸ ᱵᱟᱠᱚ ᱥᱮᱱᱚᱜ ᱠᱟᱱᱟ᱾ ᱛᱚ, ᱚᱱᱟ ᱤᱭᱟᱹᱛᱮ ᱱᱩᱠᱩᱣᱟᱜ ᱠᱩᱨᱩᱢᱩᱴᱩ ᱢᱮᱱᱟᱜᱼᱟ ᱡᱮ ᱪᱮᱫ ᱞᱮᱠᱟ ᱠᱟᱛᱮ ᱟᱵᱚ ᱠᱚᱲᱟ ᱠᱚᱵᱚᱱ ᱪᱮᱫ ᱟᱠᱚᱣᱟ᱾ ᱛᱚ, ᱢᱤᱫᱴᱮᱱ ᱱᱚᱣᱟ ᱢᱟᱫᱽᱫᱷᱚᱢ ᱦᱚᱸ ᱵᱮᱱᱟᱣ ᱟᱠᱟᱱᱟ ᱡᱮ ᱱᱤᱛᱚᱜ ᱤᱭᱩᱴᱤᱭᱩᱵᱽ ᱥᱮ ᱱᱚᱣᱟ ᱥᱳᱥᱟᱞ ᱢᱤᱰᱤᱭᱟ ᱯᱞᱮᱴᱯᱷᱚᱨᱢ, ᱱᱚᱣᱟ ᱛᱟᱞᱟ ᱛᱮᱦᱚᱸ ᱟᱵᱚ ᱵᱚᱱ ᱪᱮᱫ ᱫᱟᱲᱮᱭᱟᱠᱚᱣᱟ᱾ ᱛᱚ ᱚᱱᱟ ᱤᱭᱟᱹᱛᱮ ᱱᱚᱣᱟ ᱠᱩᱨᱩᱢᱩᱴᱩ ᱢᱮᱱᱟᱜᱼᱟ ᱟᱨ ᱟᱞᱮᱭᱟᱜ ᱦᱚᱸ ᱠᱩᱨᱩᱢᱩᱴᱩ ᱢᱮᱱᱟᱜᱼᱟ, ᱟᱨ ᱱᱚᱣᱟᱛᱮ ᱟᱵᱚ ᱫᱤᱥᱚᱢ ᱨᱮᱱ ᱦᱚᱲ ᱵᱚᱱ ᱵᱟᱰᱟᱭ ᱦᱚᱪᱚ ᱠᱚᱣᱟ᱾ ᱛᱚ ᱚᱱᱟ ᱤᱭᱟᱹᱛᱮ ᱱᱩᱭᱟᱜ ᱦᱚᱦᱚᱛᱮ ᱱᱚᱰᱮ ᱦᱮᱡ ᱦᱩᱭ ᱠᱟᱱᱟ᱾ ᱟᱨ ᱱᱤᱛᱚᱜ ᱥᱚᱦᱨᱟᱭ ᱯᱚᱨᱚᱵᱽ ᱱᱚᱜᱼᱚᱭ ᱥᱮᱴᱮᱨ ᱠᱟᱱᱟ, ᱟᱨ ᱥᱚᱦᱨᱟᱭ ᱨᱮᱱᱟᱜ ᱦᱚᱸ ᱟᱹᱰᱤ ᱜᱟᱱ ᱟᱵᱚ ᱡᱟᱦᱟᱸ ᱜᱟᱹᱭ ᱡᱟᱜᱟᱣ ᱠᱟᱱᱟ ᱥᱮ ᱟᱨᱦᱚᱸ ᱮᱴᱟᱜᱟᱜ ᱥᱮᱨᱮᱧ ᱵᱟᱵᱚᱱ ᱵᱟᱲᱟᱭᱟ, ᱛᱚ ᱚᱱᱟ ᱤᱭᱟᱹᱛᱮ ᱟᱵᱚ ᱛᱮᱦᱮᱧ ᱱᱚᱰᱮ ᱥᱚᱦᱨᱟᱭ ᱦᱚᱸᱵᱚᱱ ᱥᱮᱨᱮᱧᱟ, ᱚᱱᱟ ᱥᱟᱶᱛᱮ ᱞᱟᱜᱽᱲᱮ ᱵᱚᱱ ᱥᱮᱨᱮᱧᱟ ᱟᱨ ᱜᱟᱹᱭ ᱡᱟᱜᱟᱣ ᱵᱚᱱ ᱥᱮᱨᱮᱧᱟ, ᱟᱨ ᱟᱨᱦᱚᱸ ᱮᱴᱟᱜᱟᱜ ᱡᱟᱦᱟᱸ ᱢᱚᱦᱚᱛᱟᱱᱟᱜ ᱠᱟᱛᱷᱟ ᱵᱚᱱ ᱜᱟᱞᱢᱟᱨᱟᱣᱟ᱾ ᱛᱚ ᱫᱮᱞᱟ, ᱡᱚᱛᱚ ᱠᱷᱚᱱ ᱞᱟᱦᱟ ᱨᱮᱫᱚ ᱜᱟᱹᱭ ᱡᱟᱜᱟᱣ ᱥᱮᱨᱮᱧ ᱥᱮ ᱚᱱᱟ ᱨᱩ ᱟᱸᱡᱚᱢ ᱠᱷᱚᱱ ᱞᱟᱦᱟᱨᱮ ᱠᱟᱹᱡ ᱵᱚᱱ ᱱᱚᱣᱟ ᱵᱚᱱ ᱵᱟᱰᱟᱭᱟ ᱡᱮ ᱱᱚᱣᱟ ᱜᱟᱹᱭ ᱫᱚ ᱪᱮᱫᱟᱜ ᱵᱚᱱ ᱡᱟᱜᱟᱣ ᱠᱚᱣᱟ᱾ ᱪᱮᱫᱟᱜ ᱥᱮ ᱱᱚᱣᱟ ᱨᱮᱱᱟᱜ ᱵᱷᱮᱫ ᱠᱟᱛᱷᱟ ᱵᱟᱠᱚ ᱵᱟᱰᱟᱭ ᱛᱮ ᱱᱤᱛᱚᱜ ᱜᱟᱹᱭ ᱡᱟᱜᱟᱣ ᱵᱟᱠᱚ ᱢᱚᱱᱮᱭᱮᱫ ᱛᱟᱦᱮᱱᱟ, ᱥᱮᱠᱚ ᱢᱮᱱ ᱛᱟᱦᱮᱱᱟᱠᱚ ᱡᱮ ᱵᱟᱰᱟᱭ ᱦᱚᱸ ᱵᱟᱵᱚᱱ ᱵᱟᱰᱟᱭᱟ, ᱵᱟᱵᱚᱱ ᱡᱟᱜᱟᱣ ᱠᱚᱣᱟ᱾ ᱛᱚ ᱪᱮᱫᱟᱜ ᱡᱟᱹᱨᱩᱲᱟ, ᱱᱚᱣᱟ ᱵᱟᱵᱚᱫ ᱛᱮᱵᱚᱱ ᱜᱟᱞᱢᱟᱨᱟᱣᱟ᱾ ᱛᱚᱵᱮ ᱫᱟᱫᱟ, ᱡᱚᱛᱚ ᱠᱷᱚᱱ ᱞᱟᱦᱟᱨᱮ ᱟᱢ ᱱᱚᱣᱟ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ᱾ ᱟᱹᱰᱤ ᱟᱹᱰᱤ, ᱤᱧ ᱥᱮᱫ ᱠᱷᱚᱱ ᱟᱹᱰᱤ ᱟᱹᱰᱤ ᱡᱚᱦᱟᱨ᱾ ᱟᱪᱪᱷᱟ, ᱡᱚᱛᱚ ᱠᱷᱚᱱ ᱞᱟᱦᱟᱨᱮ ᱱᱚᱣᱟ ᱞᱟᱹᱭ ᱛᱟᱵᱚᱱ ᱢᱮ ᱡᱮ ᱱᱚᱣᱟ ᱜᱟᱹᱭ ᱡᱟᱜᱟᱣ ᱡᱟᱦᱟᱸ ᱥᱮᱨᱮᱧ ᱠᱟᱱᱟ, ᱡᱮᱥᱮ ᱱᱤᱛᱚᱜ ᱵᱟᱠᱚ ᱥᱮᱨᱮᱧᱮᱜᱼᱟ, ᱛᱚ ᱱᱚᱣᱟ ᱪᱮᱫᱟᱜ ᱡᱟᱹᱨᱩᱲᱟ? ᱥᱟᱱᱟᱢ ᱠᱷᱚᱱ ᱟᱯᱮ ᱱᱚᱣᱟ ᱪᱮᱱᱮᱞ ᱢᱟᱫᱽᱫᱷᱚᱢ ᱛᱮ ᱚᱠᱟ ᱠᱟᱛᱷᱟ ᱯᱮ ᱠᱩᱞᱤ ᱠᱤᱫᱤᱧ, ᱥᱟᱱᱟᱢ ᱠᱚ ᱢᱟᱲᱟᱝ ᱨᱮ ᱟᱯᱮ ᱥᱟᱱᱟᱢ ᱠᱚ ᱪᱮᱱᱮᱞ ᱵᱟᱠᱷᱨᱟ ᱛᱮ ᱥᱟᱱᱟᱢ ᱠᱚ ᱡᱚᱦᱟᱨ᱾ ᱟᱨ ᱛᱤᱱᱟᱹᱜ ᱧᱮᱧᱮᱞᱤᱭᱟᱹ ᱠᱚ, ᱩᱱᱠᱩ ᱠᱚᱦᱚᱸ ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ ᱚᱠᱟ ᱟᱢ ᱠᱚᱥᱪᱮᱱ ᱮᱢ ᱠᱩᱞᱤ ᱠᱤᱫᱤᱧ, ᱱᱚᱣᱟ ᱨᱮᱭᱟᱜ ᱟᱥᱚᱞ ᱠᱟᱛᱷᱟ ᱫᱚ ᱱᱤᱭᱟᱹ ᱠᱟᱱᱟ, ᱛᱮᱦᱮᱧ ᱟᱵᱚ ᱦᱚᱲ ᱟᱛᱳ ᱨᱮᱧ ᱧᱮᱞᱮᱫ ᱠᱚᱣᱟ, ᱚᱞᱚᱜ ᱯᱟᱲᱦᱟᱜ ᱠᱚᱲᱟ ᱜᱤᱫᱽᱨᱟᱹ ᱥᱮ ᱟᱵᱚᱨᱮᱱ ᱜᱤᱫᱽᱨᱟᱹ ᱠᱚ ᱟᱯᱱᱟᱨᱟᱜ ᱟᱹᱨᱤᱪᱟᱹᱞᱤ ᱠᱚ ᱦᱤᱲᱤᱧ ᱪᱟᱵᱟ ᱠᱮᱫᱟ᱾ ᱦᱤᱲᱤᱧ ᱪᱟᱵᱟ ᱠᱮᱫ ᱛᱮ ᱛᱮᱦᱮᱧ ᱱᱚᱣᱟ ᱜᱟᱹᱭ ᱡᱟᱜᱟᱣ ᱠᱚᱦᱚᱸ ᱠᱚ ᱦᱤᱲᱤᱧ ᱪᱟᱵᱟᱭᱮᱫ ᱛᱟᱵᱚᱱᱟ᱾ ᱟᱥᱚᱞ ᱠᱟᱛᱷᱟ ᱫᱚ, ᱱᱚᱣᱟ ᱨᱮᱭᱟᱜ ᱢᱮᱱ ᱠᱟᱛᱷᱟ ᱫᱚ ᱱᱤᱭᱟᱹ ᱠᱟᱱᱟ, ᱟᱵᱚ ᱫᱚ ᱥᱮᱫᱟᱭ ᱦᱟᱡᱟᱨ ᱥᱟᱞ ᱥᱮ ᱞᱟᱠᱷ ᱥᱟᱞ ᱞᱟᱦᱟ ᱵᱚ ᱢᱮᱱ ᱠᱮᱭᱟ, ᱟᱵᱚ ᱫᱚ ᱵᱤᱨ ᱯᱟᱠᱩᱲ ᱨᱮᱵᱚᱱ ᱛᱟᱦᱮᱱ ᱠᱟᱱ ᱛᱟᱦᱮᱸ ᱠᱟᱱᱟ᱾ ᱵᱤᱨ ᱯᱟᱠᱩᱲ ᱨᱮ ᱟᱵᱚ ᱜᱟᱰᱟ ᱟᱲᱮ, ᱵᱮᱰᱟ ᱠᱚᱨᱮ ᱵᱚᱱ ᱰᱮᱨᱟᱜ ᱠᱟᱱ ᱛᱟᱦᱮᱸ ᱠᱟᱱᱟ᱾ ᱪᱟᱥᱵᱟᱥ ᱨᱮᱭᱟᱜ ᱩᱱᱟᱹᱜ ᱡᱟᱱᱠᱟᱨᱤ ᱵᱟᱝ ᱛᱟᱦᱮᱸ ᱠᱟᱱ ᱛᱟᱵᱚᱱᱟ᱾ ᱜᱟᱰᱟ ᱟᱲᱮ ᱟᱲᱮ ᱛᱮ ᱚᱱᱟ ᱪᱮᱫ ᱠᱚ ᱢᱮᱱᱟ, ᱫᱟᱨᱮ ᱰᱟᱹᱨ ᱨᱮᱭᱟᱜ ᱥᱟᱵᱚᱞ ᱞᱮᱠᱟ ᱵᱚᱱ ᱵᱮᱱᱟᱣᱮᱫ ᱛᱟᱦᱮᱱᱟ, ᱚᱱᱟ ᱠᱚᱛᱮ ᱦᱩᱲᱩᱝ ᱦᱩᱲᱩᱝ ᱛᱮ ᱤᱲᱤ ᱮᱨᱵᱟ ᱠᱚᱜᱮ ᱵᱚᱱ ᱪᱟᱥᱮᱫ ᱛᱟᱦᱮᱸ ᱠᱟᱱᱟ᱾ ᱟᱫᱚ ᱩᱱᱨᱮ ᱢᱟᱱᱣᱟ ᱠᱚ ᱦᱩᱫᱤᱥ ᱠᱮᱫᱟ, ᱟᱵᱚᱨᱮᱱ ᱱᱚᱣᱟ ᱟᱹᱜᱤᱞ ᱦᱟᱯᱲᱟᱢ ᱠᱚ ᱦᱩᱫᱤᱥ ᱠᱮᱫᱟ ᱡᱮ ᱟᱵᱚ ᱫᱚ ᱱᱚᱝᱠᱟ ᱫᱚ ᱛᱤᱱᱟᱹᱜ ᱫᱤᱱ ᱵᱚᱱ ᱟᱹᱥᱩᱞ ᱫᱟᱲᱮᱭᱟᱜᱼᱟ, ᱥᱮ ᱵᱤᱨ ᱨᱮᱭᱟᱜ ᱯᱷᱚᱞ ᱰᱚᱞ ᱡᱚᱢ ᱛᱮ ᱛᱤᱱᱟᱹᱜ ᱫᱤᱱ ᱵᱚᱱ ᱟᱹᱥᱩᱞ ᱫᱟᱲᱮᱭᱟᱜᱼᱟ᱾ ᱚᱱᱟ ᱫᱚ ᱜᱚᱴᱟ ᱠᱮᱫᱟ ᱠᱚ, ᱵᱟᱝ, ᱟᱵᱚ ᱫᱚ ᱡᱟᱦᱟᱸᱭ ᱢᱟᱨᱟᱝ ᱵᱩᱨᱩ ᱟᱹᱭᱩᱨ ᱟᱠᱟᱫ ᱵᱚᱱᱟ, ᱩᱱᱤᱭᱟᱜ ᱟᱹᱭᱩᱨ ᱨᱮᱜᱮ ᱡᱚᱛᱚ ᱟᱵᱚ ᱢᱮᱱᱟᱜ ᱵᱚᱱᱟ᱾ ᱟᱨ ᱢᱟᱨᱟᱝ ᱵᱩᱨᱩ ᱴᱷᱮᱱ ᱵᱚᱱ ᱟᱨᱚᱡᱚᱜᱼᱟ ᱥᱮ ᱴᱷᱟᱹᱠᱩᱨ ᱴᱷᱮᱱ ᱵᱚᱱ ᱟᱨᱚᱡᱚᱜᱼᱟ, ᱴᱷᱟᱹᱠᱩᱨ ᱡᱤ ᱴᱷᱮᱱ, ᱡᱮ ᱟᱞᱮ ᱫᱚ ᱵᱟᱝ, ᱟᱞᱮ ᱜᱚᱲᱚ ᱞᱟᱹᱜᱤᱫ ᱟᱞᱮ ᱟᱨᱦᱚᱸ ᱦᱚᱲ ᱡᱟᱹᱨᱩᱲ ᱞᱮᱭᱟ, ᱟᱨᱦᱚᱸ ᱡᱤᱵᱽ ᱡᱟᱹᱨᱩᱲ ᱞᱮᱭᱟ, ᱥᱮ ᱟᱞᱮ ᱞᱮᱠᱟᱱ ᱜᱚᱲᱚ ᱞᱮᱠᱟᱱ ᱠᱚ ᱟᱨᱦᱚᱸ ᱦᱚᱲ ᱡᱟᱹᱨᱩᱲ ᱞᱮᱭᱟ᱾ ᱟᱫᱚ ᱚᱱᱮ ᱩᱱ ᱨᱮᱜᱮ ᱢᱟᱨᱟᱝ ᱵᱩᱨᱩ ᱥᱟᱱᱟᱢ ᱦᱚᱲᱮ ᱡᱟᱨᱣᱟ ᱠᱮᱫ ᱠᱚᱣᱟ ᱟᱨ ᱞᱟᱹᱭᱟᱫ ᱠᱚᱣᱟ, ᱥᱮ ᱢᱚᱬᱮ ᱦᱚᱲ ᱱᱚᱛᱮ ᱠᱷᱚᱱ ᱠᱚ ᱟᱵᱚᱨᱮᱱ ᱟᱹᱜᱤᱞ ᱦᱟᱯᱲᱟᱢ ᱠᱚ ᱨᱚᱲ ᱠᱮᱜᱼᱟ, ᱵᱚᱞᱮ ᱱᱩᱠᱩ ᱜᱟᱹᱭ ᱰᱟᱝᱨᱟ ᱫᱚ ᱵᱟᱠᱚ ᱡᱚᱡᱚᱢᱟ ᱥᱮ ᱵᱟᱠᱚ ᱜᱚᱜᱚᱡᱼᱟ, ᱡᱟᱹᱥᱛᱤ ᱠᱷᱟᱡ ᱫᱚ ᱯᱷᱟᱸᱫᱟᱣᱟᱠᱚ᱾ ᱟᱫᱚ ᱩᱱᱨᱮ ᱡᱟᱨᱣᱟ ᱠᱟᱛᱮ ᱩᱱᱤᱭᱟᱜ ᱟᱹᱭᱩᱨ ᱞᱮᱠᱟᱛᱮ, ᱩᱱᱤᱭᱟᱜ ᱢᱮᱱ ᱞᱮᱠᱟᱛᱮ ᱢᱤᱫᱴᱟᱝ ᱜᱚᱴ ᱡᱟᱦᱟᱸ ᱨᱮ ᱜᱟᱹᱭ ᱰᱟᱝᱨᱟ ᱠᱚ ᱛᱟᱦᱮᱱᱟ ᱴᱟᱺᱰᱤ ᱨᱮ, ᱚᱸᱰᱮ ᱜᱮ ᱩᱱᱠᱩ ᱜᱟᱹᱭ ᱰᱟᱝᱨᱟᱭ ᱢᱮᱛᱟᱜ ᱠᱚᱣᱟ, "ᱫᱮᱞᱟ ᱛᱚᱵᱮ ᱱᱩᱠᱩ ᱜᱟᱹᱭ ᱰᱟᱝᱨᱟ ᱯᱮ ᱯᱩᱡᱟᱹ ᱟᱠᱚ ᱠᱷᱟᱱ ᱛᱚ ᱱᱩᱠᱩ ᱟᱯᱮ ᱠᱚ ᱜᱚᱲᱚ ᱫᱟᱲᱮᱭᱟᱯᱮᱭᱟ᱾" ᱟᱫᱚ ᱚᱱᱟ ᱩᱱᱠᱩ ᱜᱚᱲᱚ ᱤᱭᱟᱹ ᱛᱮᱜᱮ ᱛᱤᱦᱤᱧ ᱩᱱᱠᱩ ᱞᱟᱹᱜᱤᱫ ᱜᱮ ᱛᱤᱦᱤᱧ ᱥᱚᱦᱨᱟᱭ ᱫᱚ ᱜᱟᱹᱭ ᱰᱟᱝᱨᱟ ᱱᱤᱭᱮᱛᱮ ᱟᱵᱚᱣᱟᱜ ᱪᱟᱥ ᱦᱩᱭᱩᱜ ᱠᱟᱱᱟ᱾ ᱜᱟᱹᱭ ᱰᱟᱝᱨᱟ ᱜᱚᱲᱚ ᱛᱮ, ᱟᱵᱚ ᱜᱚᱲᱚ ᱛᱮ, ᱫᱮᱱᱮ ᱵᱟᱱᱟᱨ ᱦᱚᱲ ᱛᱮᱵᱚᱱ ᱜᱚᱲᱚ ᱡᱚᱱᱟᱜ ᱠᱟᱱᱛᱮ ᱛᱤᱦᱤᱧ ᱪᱟᱥᱵᱟᱥ ᱫᱟᱵᱚᱱ, ᱩᱱᱠᱩ ᱦᱚᱸᱵᱚᱱ ᱡᱚᱢ ᱦᱚᱪᱚᱭᱮᱫ ᱠᱚᱣᱟ ᱟᱨ ᱟᱵᱚ ᱦᱚᱸᱵᱚᱱ ᱡᱚᱢ ᱮᱫᱟ᱾ ᱟᱫᱚ ᱚᱱᱟ ᱤᱭᱟᱹᱛᱮ ᱚᱸᱰᱮ ᱠᱷᱚᱡ ᱜᱮ ᱜᱟᱹᱭ ᱡᱟᱜᱟᱣ ᱥᱮᱨᱮᱧ ᱥᱮ ᱜᱚᱴ ᱯᱩᱡᱟᱹ ᱫᱚ ᱚᱸᱰᱮ ᱠᱷᱚᱡ ᱮᱦᱚᱵ ᱟᱠᱟᱱ ᱛᱟᱵᱚᱱᱟ᱾ ᱛᱚᱵᱮ ᱫᱟ, ᱡᱟᱦᱟᱸᱢ ᱞᱟᱹᱭ ᱠᱮᱜᱼᱟ, ᱚᱱᱟ ᱢᱟᱠᱚ ᱵᱩᱡᱷᱟᱹᱣ ᱠᱮᱫ ᱜᱮ ᱧᱮᱧᱮᱞᱤᱭᱟᱹ ᱠᱚ᱾ ᱛᱚ ᱜᱟᱹᱭ ᱡᱟᱜᱟᱣ ᱫᱚ ᱛᱤᱱᱟᱹᱜ ᱨᱚᱠᱚᱢ ᱢᱮᱱᱟᱜᱼᱟ ᱟᱨ ᱚᱠᱟ ᱚᱠᱟ ᱫᱤᱱ ᱠᱚ ᱡᱟᱜᱟᱣ ᱠᱚᱣᱟ? ᱜᱟᱹᱭ ᱡᱟᱜᱟᱣ ᱫᱚ ᱢᱤᱫ ᱨᱚᱠᱚᱢ ᱜᱮᱭᱟ, ᱢᱮᱱᱠᱷᱟᱱ ᱚᱱᱟ ᱨᱮᱨᱮ ᱨᱮ ᱡᱟᱦᱟᱸ ᱨᱮᱭᱟᱜ ᱤᱭᱟᱹ ᱠᱟᱱᱟ, ᱪᱮᱫ ᱠᱚ ᱢᱮᱱᱟ, ᱢᱩᱠᱷᱲᱟ ᱫᱚ ᱵᱟᱝ, ᱡᱟᱦᱟᱸ ᱫᱚ ᱚᱱᱟ ᱮᱛᱚᱦᱚᱵ ᱨᱮᱨᱮ ᱨᱮ ᱚᱱᱟ ᱵᱟᱨ ᱨᱚᱠᱚᱢ ᱢᱮᱱᱟᱜᱼᱟ᱾ ᱢᱟᱱᱮ ᱜᱚᱴ ᱴᱟᱺᱰᱤ ᱨᱮ ᱡᱩᱫᱟᱹ ᱥᱮᱨᱮᱧᱚᱜᱼᱟ, ᱚᱱᱟ ᱜᱚᱴ ᱴᱟᱺᱰᱤ ᱦᱤᱡᱩᱜ ᱦᱤᱡᱩᱜ ᱛᱮ ᱟᱛᱳ ᱦᱟᱹᱵᱤᱡ ᱛᱮ ᱡᱩᱫᱟᱹ ᱥᱮᱨᱮᱧᱚᱜᱼᱟ, ᱟᱨ ᱩᱱ ᱦᱤᱞᱳᱜ ᱟᱹᱭᱩᱵ ᱠᱚ ᱡᱟᱜᱟᱣ ᱠᱚᱣᱟ, ᱚᱱᱟ ᱫᱚ ᱩᱱ ᱦᱤᱞᱳᱜ ᱢᱤᱫ ᱨᱚᱠᱚᱢ ᱜᱮ ᱥᱮᱨᱮᱧ ᱥᱮᱨᱮᱧᱚᱜᱼᱟ᱾ ᱟᱨ ᱩᱱ ᱦᱤᱞᱳᱜ ᱴᱳᱴᱟᱞ ᱥᱮᱨᱮᱧ ᱢᱮᱱᱟᱜᱼᱟ 10ᱴᱤ᱾ ᱟᱨ ᱤᱱᱟᱹ ᱠᱟᱛᱮ ᱟᱨᱦᱚᱸ ᱩᱢ ᱫᱚᱥᱟᱨ ᱦᱤᱞᱳᱜ, ᱡᱟᱦᱟᱸ ᱵᱚᱸᱜᱟ ᱦᱤᱞᱳᱜ, ᱩᱱ ᱦᱤᱞᱳᱜ ᱥᱮᱛᱟᱜ ᱠᱚ ᱡᱟᱜᱟᱣ ᱠᱚᱣᱟ, ᱚᱱᱟ ᱢᱮᱱᱟᱜᱼᱟ ᱱᱚᱴᱤ ᱢᱮᱱᱟᱜᱼᱟ᱾ ᱤᱱᱟᱹ ᱠᱟᱛᱮ ᱟᱨᱦᱚᱸ ᱟᱲᱟᱜ ᱦᱤᱞᱳᱜ, ᱛᱮᱥᱟᱨ ᱦᱤᱞᱳᱜ ᱠᱚ ᱡᱟᱦᱟᱸ ᱠᱚ ᱡᱟᱜᱟᱣ ᱠᱚᱣᱟ, ᱟᱲᱟᱜ ᱠᱚᱣᱟ ᱠᱚ, ᱩᱱ ᱦᱤᱞᱳᱜ ᱥᱮᱨᱮᱧ ᱟᱴᱴᱤ ᱢᱮᱱᱟᱜᱼᱟ᱾ ᱚᱱᱟ ᱴᱳᱴᱟᱞ ᱛᱮ ᱢᱚᱴᱟᱢᱩᱴᱤ 26-27ᱴᱤ ᱞᱮᱠᱟ ᱥᱮᱨᱮᱧ ᱟᱵᱚᱣᱟᱜ ᱢᱮᱱᱟᱜᱼᱟ ᱢᱩᱠᱷ ᱨᱩᱯ ᱨᱮ᱾ ᱚ, ᱛᱟᱦᱞᱮ ᱯᱮ ᱫᱤᱱ ᱜᱟᱹᱭ ᱠᱚ ᱡᱟᱜᱟᱣ ᱠᱚᱣᱟ, ᱢᱤᱫ ᱫᱤᱱ ᱫᱚ ᱩᱢ ᱦᱤᱞᱳᱜ, ᱟᱨ ᱚᱱᱟ ᱠᱷᱚᱱ ᱵᱚᱸᱜᱟ ᱦᱤᱞᱳᱜ, ᱫᱚᱥᱟᱨ ᱦᱤᱞᱳᱜ᱾ ᱦᱮᱸ, ᱫᱚᱥᱟᱨ ᱦᱤᱞᱳᱜ᱾ ᱟᱨ ᱛᱮᱥᱟᱨ ᱟᱲᱟᱜ ᱫᱚ ᱦᱤᱞᱳᱜ᱾ ᱠᱷᱩᱱᱴᱟᱹᱣ ᱦᱤᱞᱳᱜ᱾ ᱦᱮᱸ, ᱠᱷᱩᱱᱴᱟᱹᱣ ᱦᱤᱞᱳᱜ ᱥᱮ ᱩᱱ ᱦᱤᱞᱳᱜ ᱟᱲᱟᱜ ᱠᱚᱣᱟ ᱵᱚᱱ᱾ ᱟᱲᱟᱜ ᱵᱟᱫ ᱵᱚᱱ ᱠᱷᱩᱱᱴᱟᱹᱣ ᱠᱚᱣᱟ᱾ ᱛᱚᱵᱮ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ ᱡᱮ ᱯᱮ ᱫᱤᱱ ᱜᱟᱹᱭ ᱫᱚ ᱡᱟᱜᱟᱣ ᱦᱩᱭᱩᱜᱼᱟ, ᱡᱟᱦᱟᱸ ᱫᱚ ᱩᱢ ᱦᱤᱞᱳᱜ ᱟᱨ ᱵᱚᱸᱜᱟ ᱦᱤᱞᱳᱜ ᱟᱨ ᱡᱟᱦᱟᱸ ᱫᱚ ᱠᱷᱩᱱᱴᱟᱹᱣ ᱦᱤᱞᱳᱜ᱾ ᱛᱚᱵᱮ ᱯᱟᱹᱦᱤᱞ ᱟᱵᱚ ᱵᱚᱱ ᱵᱟᱰᱟᱭᱟ ᱡᱮ ᱩᱢ ᱦᱤᱞᱳᱜ ᱫᱚ ᱪᱮᱫ ᱠᱚᱠᱚ ᱥᱮᱨᱮᱧᱟ᱾ ᱛᱚ ᱢᱟᱥᱮ ᱫᱟ ᱞᱟᱹᱭ ᱛᱟᱵᱚᱱ ᱢᱮ ᱡᱮ ᱩᱢ ᱦᱤᱞᱳᱜ ᱪᱮᱫ ᱠᱚᱠᱚ ᱥᱮᱨᱮᱧᱟ? ᱟᱫᱚ ᱩᱢ ᱦᱤᱞᱳᱜ ᱫᱚ ᱡᱟᱦᱟᱸ ᱜᱚᱴ ᱴᱟᱺᱰᱤ ᱨᱮ ᱯᱩᱡᱟᱹ ᱦᱩᱭᱩᱜ ᱛᱟᱵᱚᱱᱟ᱾ ᱯᱩᱡᱟᱹ ᱵᱟᱫ ᱩᱱ ᱦᱤᱞᱳᱜ ᱜᱚᱴ ᱴᱟᱺᱰᱤ ᱨᱮᱠᱚ ᱥᱮᱨᱮᱧᱟ, ᱚᱸᱰᱮ ᱜᱮ ᱮᱛᱚᱦᱚᱵ ᱥᱮᱨᱮᱧ ᱫᱚ, ᱚᱸᱰᱮ ᱠᱷᱚᱡ ᱜᱚᱴ ᱴᱟᱺᱰᱤ ᱠᱷᱚᱡ ᱠᱚ ᱥᱮᱨᱮᱧᱟ ᱮᱛᱚᱦᱚᱵ ᱫᱚ᱾ ᱟᱫᱚ ᱚᱸᱰᱮ ᱫᱚ ᱱᱚᱝᱠᱟ ᱠᱚ ᱥᱮᱨᱮᱧᱟ᱾ ᱟᱨ ᱮᱱᱛᱮᱫ ᱫᱤᱥᱚᱢ ᱫᱤᱥᱚᱢ ᱨᱮ ᱤᱧ ᱦᱚᱸ ᱧᱮᱞ ᱵᱟᱲᱟᱭᱮᱫ ᱠᱚᱣᱟᱹᱧ, ᱛᱷᱚᱲᱟ ᱜᱟᱱ ᱨᱮ ᱨᱮ ᱥᱮ ᱦᱤᱨᱮ ᱨᱮ, ᱛᱚ ᱞᱟᱹᱭ ᱦᱤᱥᱟᱹᱵ ᱛᱮ ᱵᱟᱠᱚ ᱨᱚᱲᱮᱫ ᱛᱮ ᱤᱧ ᱫᱚ ᱛᱷᱚᱲᱟ ᱜᱟᱱ ᱡᱩᱫᱟᱹ ᱧᱚᱜ ᱤᱧ ᱵᱩᱡᱷᱟᱹᱣᱮᱫ ᱠᱟᱱᱟ᱾ ᱟᱫᱚ ᱟᱞᱮ ᱥᱮᱫ ᱫᱚ ᱱᱚᱝᱠᱟ ᱞᱮ ᱥᱮᱨᱮᱧᱟ, ᱮᱴᱟᱜ ᱥᱮᱫ ᱫᱚ ᱪᱮᱫ ᱞᱮᱠᱟ ᱠᱟᱱᱟ ᱵᱟᱹᱧ ᱞᱟᱹᱭ ᱫᱟᱲᱮᱭᱟᱜᱼᱟ, ᱞᱮᱠᱤᱱ ᱱᱚᱛᱮ ᱟᱞᱮ ᱱᱟᱠᱷᱟ ᱫᱚ ᱱᱚᱝᱠᱟ ᱞᱮ ᱮᱦᱚᱵᱟ᱾ ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭ ᱟᱡᱚᱭᱤ᱾ ᱱᱚᱝᱠᱟ ᱟᱞᱮ ᱥᱮᱫ ᱫᱚ ᱱᱚᱝᱠᱟ ᱞᱟᱹᱭ ᱫᱚ ᱱᱚᱝᱠᱟ ᱞᱮ ᱮᱢᱟ᱾ ᱱᱚᱣᱟ ᱫᱚ ᱜᱟᱹᱭ ᱡᱟᱜᱟᱣ ᱦᱤᱞᱳᱜ ᱠᱟᱱᱟ, ᱵᱚᱞᱮ ᱮᱛᱚᱦᱚᱵ ᱦᱤᱞᱳᱜ᱾ ᱠᱚᱱᱟᱦᱤ ᱥᱤᱨᱤ ᱡᱟᱞᱟ ᱵᱩᱢᱟᱠᱟ ᱯᱨᱤᱛᱷᱤᱢᱤ ᱦᱳ, ᱠᱚᱱᱟᱦᱤ ᱥᱤᱨᱤ ᱡᱟᱞᱟ ᱜᱟᱹᱭ ᱟᱡᱚᱭᱚ ᱨᱮ, ᱠᱚᱱᱟᱦᱤ ᱥᱤᱨᱤ ᱡᱟᱞᱟ ᱜᱟᱹᱭ ᱟᱡᱚ᱾ ᱴᱷᱟᱹᱠᱩᱨᱟᱹᱦᱤ ᱥᱤᱨᱤ ᱡᱟᱞᱟ ᱵᱩᱢᱟᱠᱟ ᱯᱨᱤᱛᱷᱤᱢᱤ ᱦᱳ, ᱢᱟᱨᱟᱝ ᱵᱩᱨᱩ ᱥᱤᱨᱤ ᱡᱟᱞᱟ ᱜᱟᱹᱭ ᱟᱡᱚᱭᱤ᱾ ᱟᱞᱮ ᱥᱮᱱᱟᱜ ᱨᱩ ᱫᱚ ᱟᱫᱚ ᱱᱚᱝᱠᱟ᱾ ᱤᱱᱟᱹ ᱵᱟᱫ ᱯᱟᱹᱦᱤᱞ ᱥᱮᱨᱮᱧ ᱠᱟᱱᱟ᱾ ᱫᱚᱥᱟᱨ ᱥᱮᱨᱮᱧ ᱫᱚ ᱠᱟᱱ ᱛᱟᱞᱮᱭᱟ ᱱᱚᱝᱠᱟ ᱜᱮ, ᱨᱮ ᱨᱮᱫᱚ ᱚᱱᱠᱟ ᱜᱮᱞᱮ ᱨᱮ, ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭ ᱟᱡᱚᱭᱤ᱾ ᱠᱚᱱᱟᱦᱤ ᱥᱤᱨᱤ ᱡᱟᱞᱟ ᱵᱩᱢᱟᱠᱟ ᱯᱨᱤᱛᱷᱤᱢᱤ ᱦᱳ, ᱠᱚᱱᱟᱦᱤ ᱥᱤᱨᱤ ᱡᱟᱞᱟ ᱜᱟᱹᱭ ᱟᱡᱚᱭᱚ ᱨᱮ, ᱠᱚᱱᱟᱦᱤ ᱥᱤᱨᱤ ᱡᱟᱞᱟ ᱜᱟᱹᱭ ᱟᱡᱚ᱾ ᱴᱤᱨᱢᱩᱴᱤ ᱥᱤᱨᱤ ᱡᱟᱞᱟ ᱠᱟᱹᱱᱩ ᱨᱮ ᱜᱳᱣᱟᱞᱟ ᱦᱳ, ᱢᱟᱨᱟᱝ ᱵᱩᱨᱩ ᱥᱤᱨᱤ ᱡᱟᱞᱟ ᱜᱟᱹᱭ ᱟᱡᱚᱭᱤ᱾ ᱤᱱᱟᱹ ᱠᱟᱛᱮ ᱟᱫᱚ ᱟᱛᱳ ᱥᱮᱫ ᱞᱮ ᱦᱤᱡᱩᱜᱼᱟ, ᱱᱟᱭᱠᱮ ᱞᱮ ᱨᱟᱠᱟᱵᱮᱭᱟ, ᱵᱮᱨᱮᱫ ᱟᱞᱮ, ᱟᱫᱚ ᱩᱱ ᱦᱤᱞᱳᱜ ᱫᱚ ᱟᱛᱳ ᱞᱮ ᱥᱮᱸᱫᱽᱨᱟᱭᱟ᱾ ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭ ᱟᱡᱚᱭ᱾ ᱠᱷᱚᱡᱟᱭ ᱛᱮ, ᱠᱷᱚᱡᱟᱭ ᱛᱮ ᱟᱭᱞᱚᱢ ᱠᱤ ᱦᱳ ᱵᱟᱹᱵᱩ, ᱯᱩᱪᱷᱟᱭ ᱛᱮ, ᱯᱩᱪᱷᱟᱭ ᱛᱮ ᱟᱭᱞᱚᱢ᱾ ᱦᱤᱦᱤᱲᱤ ᱠᱟᱠᱟᱨᱤᱭᱟᱹ ᱜᱟᱶ ᱟᱡᱚᱭᱚ ᱨᱮ, ᱦᱤᱦᱤᱲᱤ ᱠᱟᱠᱟᱨᱤᱭᱟᱹ ᱜᱟᱶ ᱟᱡᱚ᱾ ᱱᱟᱢᱟᱦᱤ ᱡᱟᱱᱟᱞᱚᱢ ᱠᱷᱩᱴᱟᱹ ᱦᱮ ᱠᱟᱴᱟᱣᱞᱮ, ᱪᱟᱣᱟᱨᱮ ᱵᱟᱸᱫᱷᱟᱣᱞᱮ, ᱦᱤᱦᱤᱲᱤ ᱯᱷᱟᱞᱱᱟ ᱨᱟᱹᱭᱟᱹ ᱜᱟᱶ ᱟᱡᱚᱭ᱾ ᱱᱚᱣᱟ ᱫᱚ ᱯᱷᱟᱞᱱᱟ ᱨᱟᱹᱭᱟᱹ ᱫᱚ ᱱᱚᱣᱟ ᱛᱮᱞᱮ ᱨᱚᱲ ᱮᱫᱟ ᱡᱮ ᱡᱟᱦᱟᱸ ᱟᱛᱳ ᱨᱮᱱ ᱱᱟᱭᱠᱮ ᱠᱟᱱᱟ ᱩᱱᱤᱭᱟᱜ ᱧᱩᱢ ᱠᱚ ᱧᱩᱢᱟ᱾ ᱟᱪᱪᱷᱟ᱾ ᱟᱫᱚ ᱚᱱᱟ ᱫᱚ ᱯᱷᱟᱞᱱᱟ ᱨᱚᱲ, ᱯᱷᱟᱞᱱᱟ ᱟᱛᱳ, ᱚᱱᱟ ᱫᱚ ᱨᱚᱲᱚᱜ ᱠᱟᱱᱟ᱾ ᱟᱫᱚ ᱤᱱᱟᱹ ᱵᱟᱫ ᱫᱚ ᱟᱫᱚ ᱟᱛᱳ ᱥᱮᱫ ᱞᱮ ᱦᱤᱡᱩᱜ ᱠᱟᱱᱟ, ᱟᱫᱚ ᱩᱱ ᱨᱮᱞᱮ ᱢᱮᱱᱟ, "ᱜᱚᱲ ᱯᱟᱥᱮ ᱜᱟᱨᱡᱟᱭ, ᱜᱚᱲ ᱯᱟᱥᱮ ᱜᱟᱨᱡᱟᱭ, ᱜᱚᱲ ᱯᱟᱥᱮ ᱜᱟᱨᱡᱟᱭ ᱞᱚᱢ ᱥᱟᱸᱰᱮᱭᱚ ᱨᱮ, ᱜᱚᱲ ᱯᱟᱥᱮ ᱜᱟᱨᱡᱟᱭ ᱞᱚᱢ ᱥᱟᱸᱰᱮᱭᱚ ᱨᱮ, ᱜᱟᱶ ᱯᱟᱥᱮ ᱜᱟᱨᱡᱟᱭ ᱯᱷᱟᱞᱱᱟ ᱨᱮ ᱜᱚᱰᱮᱛ, ᱜᱟᱶ ᱞᱳᱠ ᱛᱷᱟᱨᱦᱟᱨᱤ ᱡᱟᱭ ᱟᱡᱚᱭ᱾" ᱤᱱᱟᱹ ᱵᱟᱫ ᱱᱚᱣᱟ ᱫᱚ ᱢᱟᱱᱮ ᱢᱮᱱᱟᱜᱼᱟ, ᱛᱤᱱᱟᱹᱜ ᱥᱮᱨᱮᱧ ᱢᱮᱱᱟᱜᱼᱟ, ᱱᱚᱣᱟ ᱨᱮᱫᱚ ᱵᱟᱵᱚᱱ ᱢᱮᱱᱟ ᱡᱮ ᱱᱚᱣᱟ ᱫᱚ ᱟᱹᱣᱲᱤ ᱥᱮᱨᱮᱧ ᱠᱟᱱᱟ, ᱚᱱᱟ ᱢᱟᱱᱮ ᱢᱮᱱᱟᱜᱼᱟ᱾ ᱜᱚᱲ ᱯᱟᱥᱮ ᱢᱮᱱᱫᱚ ᱜᱚᱲ ᱯᱟᱥᱮ ᱜᱟᱨᱡᱟᱭ ᱫᱚ ᱚᱠᱚᱭ? ᱢᱟᱱᱮ ᱜᱚᱴ, ᱚᱱᱟ ᱜᱟᱹᱭ ᱟᱰᱟ ᱠᱚ ᱢᱮᱛᱟᱜ ᱠᱟᱱᱟ, ᱚᱱᱟ ᱜᱚᱴ᱾ ᱜᱚᱴ ᱴᱟᱺᱰᱤ ᱨᱮ ᱚᱠᱚᱭ ᱢᱤᱫᱴᱟᱝ ᱥᱟᱬᱮ ᱦᱩᱠᱟᱹ ᱞᱮᱠᱷᱟᱡ ᱜᱮ ᱵᱚᱛᱚᱨᱚᱜᱼᱟ᱾ ᱦᱮᱸ᱾ ᱟᱨ ᱟᱛᱳ ᱨᱮ ᱡᱚᱜᱽ ᱢᱟᱹᱡᱷᱤ ᱦᱚᱦᱚ ᱞᱮᱠᱷᱟᱡ ᱟᱛᱳ ᱦᱚᱲ ᱠᱚ ᱵᱚᱛᱚᱨᱚᱜᱼᱟ, ᱵᱟ ᱪᱮᱫ ᱦᱩᱭᱱᱟ, ᱪᱮᱫ ᱞᱟᱹᱜᱤᱫ ᱦᱚᱦᱚᱭᱮᱫᱟ? ᱥᱟᱱᱟᱢ ᱜᱟᱹᱭ ᱡᱟᱜᱟᱣ ᱥᱟᱱᱟᱢ ᱢᱟᱱᱮ ᱢᱤᱫᱴᱮᱱ ᱢᱟᱱᱮ ᱢᱮᱱᱟᱜᱼᱟ᱾ ᱟᱫᱚ ᱤᱱᱟᱹ ᱵᱟᱫ ᱵᱚᱱ ᱥᱮᱨᱮᱧᱟ, ᱤᱱᱟᱹ ᱵᱟᱫ ᱫᱚᱞᱮ ᱥᱮᱨᱮᱧᱟ ᱱᱚᱝᱠᱟ, ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭᱟ ᱡᱚᱭ᱾ ᱠᱟᱹᱛᱷᱤ ᱵᱤᱲᱞᱟᱹᱨᱤ ᱦᱟᱹᱨᱤᱱᱟ ᱨᱮ ᱦᱟᱹᱨᱤᱱᱟ, ᱠᱟᱹᱛᱷᱤ ᱵᱤᱲᱞᱟᱹᱨᱤ ᱜᱟᱹᱭᱚ ᱨᱮ, ᱠᱟᱹᱛᱷᱤ ᱵᱤᱲᱞᱟᱹᱨᱤ ᱜᱟᱹᱭᱚ ᱨᱮ, ᱠᱩᱠᱩᱨᱟᱹᱦᱤ ᱵᱤᱲᱞᱟᱹᱨᱤ ᱦᱟᱹᱨᱤᱱᱟ ᱨᱮ ᱦᱟᱹᱨᱤᱱᱟ, ᱵᱟᱜᱷᱟᱦᱤ ᱵᱤᱲᱞᱟᱹᱨᱤ ᱜᱟᱹᱭᱚ ᱨᱮ, ᱵᱟᱜᱷᱟᱦᱤ ᱵᱤᱲᱞᱟᱹᱨᱤ ᱜᱟᱹᱭᱚ ᱨᱮ, ᱢᱟᱫᱚ ᱥᱤᱝ ᱵᱤᱲᱞᱟᱹᱨᱤ ᱪᱟᱭ ᱪᱟᱢᱯᱟ ᱞᱳᱠ, ᱯᱟᱨᱟᱞᱚ ᱢᱟᱪᱚ ᱛᱟᱨᱟ ᱫᱮᱥ ᱭᱟ ᱡᱚᱭ᱾ ᱤᱱᱟᱹ ᱵᱟᱫ ᱫᱚ ᱵᱚᱞᱮ ᱥᱮᱛᱟ ᱧᱮᱞ ᱛᱮᱠᱚ ᱫᱟᱹᱲ ᱠᱮᱫᱟ ᱡᱤᱞ, ᱟᱨ ᱛᱟᱹᱨᱩᱵ ᱧᱮᱞ ᱛᱮᱠᱚ ᱫᱟᱹᱲ ᱠᱮᱫᱟ ᱜᱟᱹᱭ ᱰᱟᱝᱨᱟ, ᱟᱨ ᱩᱱᱤ ᱵᱤᱫᱷᱩᱣᱟᱹ ᱜᱤᱫᱽᱨᱟᱹ ᱢᱟᱫᱷᱚ ᱥᱤᱝ ᱛᱟᱦᱮᱸ ᱠᱟᱱ ᱛᱟᱵᱚ ᱡᱟᱦᱟᱸᱭ, ᱩᱱᱤ ᱧᱮᱞᱛᱮ ᱟᱵᱚ ᱪᱟᱭ ᱪᱟᱢᱯᱟ ᱠᱷᱚᱱ ᱟᱵᱚ ᱢᱟᱱᱣᱟ ᱵᱚᱱ ᱵᱤᱰᱨᱟᱹᱣ ᱞᱮᱱᱟ ᱟᱨ ᱱᱚᱜᱼᱚᱭ ᱟᱵᱚ ᱱᱚᱣᱟ ᱠᱚᱨᱮ ᱵᱚᱱ ᱛᱷᱟᱢ ᱜᱟᱹᱰᱤ ᱠᱟᱱᱟ᱾ ᱟᱫᱚ ᱤᱱᱟᱹ ᱵᱟᱫ ᱚᱸᱰᱮ ᱠᱷᱚᱱ ᱜᱟᱹᱭ ᱰᱟᱝᱨᱟ ᱠᱚ ᱫᱟᱹᱲ ᱠᱮᱫ ᱠᱷᱟᱡ, ᱟᱫᱚ ᱩᱱᱤ ᱜᱩᱯᱤ ᱠᱚᱲᱟ ᱡᱟᱦᱟᱸᱭ ᱢᱮᱛᱟᱭ ᱠᱟᱱᱟ ᱠᱚ, ᱜᱩᱯᱤ ᱠᱚᱲᱟᱭ ᱩᱱᱤ ᱦᱤᱡᱩᱜ ᱠᱟᱱᱟ, ᱜᱟᱹᱭ ᱰᱟᱝᱨᱟ ᱠᱚ ᱫᱟᱹᱲ ᱠᱮᱫᱟ, ᱵᱟᱭ ᱧᱟᱢ ᱞᱮᱫ, ᱜᱩᱯᱤ ᱠᱚᱲᱟᱭ ᱦᱮᱡ ᱮᱱᱟ, ᱟᱫᱚ ᱩᱱ ᱦᱤᱞᱳᱜ ᱥᱮᱨᱮᱧᱟ᱾ ᱟᱫᱚ ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭᱟ ᱡᱚᱭ᱾ ᱵᱟᱞᱮ ᱵᱟᱹᱵᱩ ᱯᱷᱟᱞᱱᱟ ᱨᱟᱹᱭᱟᱹ ᱟᱸᱜᱟᱱᱟ ᱛᱚ ᱵᱩᱞᱤ ᱪᱟᱹᱞᱤ ᱡᱟᱭᱟ ᱡᱚᱭᱚ ᱨᱮ᱾ ᱟᱸᱜᱟᱱᱟ ᱛᱚ ᱵᱩᱞᱤ ᱪᱟᱹᱞᱤ ᱡᱟᱭᱟ ᱡᱚ᱾ ᱜᱷᱳᱲᱟ ᱦᱤᱞᱤ ᱯᱩᱲ ᱰᱟᱸᱰᱟ ᱢᱟᱹᱦᱤ ᱨᱩᱢᱟᱹᱞ ᱢᱟᱛᱷᱟᱣᱟ ᱛᱚ ᱨᱤᱞᱟᱹ ᱢᱟᱞᱟ ᱯᱟᱹᱜᱟᱹᱨᱤ ᱟᱡᱚᱭ᱾ ᱟᱫᱚ ᱩᱱᱤ ᱜᱤᱫᱽᱨᱟᱹᱭ ᱦᱮᱡ ᱮᱱᱟ, ᱮᱠᱮᱱᱮ ᱦᱮᱡ ᱮᱱᱟ᱾ ᱟᱫᱚ ᱧᱮᱞᱮ ᱠᱟᱱᱟ ᱠᱚ ᱮᱠᱮᱱᱟᱜ ᱜᱤᱨᱟᱹ ᱵᱟᱭ ᱟᱹᱜᱩ ᱞᱮᱫ, ᱟᱫᱚ ᱩᱱᱠᱩ ᱠᱩᱞᱤᱭᱮᱫᱮ ᱠᱟᱱᱟ, ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱟᱡᱚᱭ᱾ ᱠᱟᱦᱟᱸ ᱵᱟᱹᱵᱩ ᱦᱮᱨᱟ ᱞᱚᱱ ᱰᱟᱸᱰᱟ ᱠᱟ ᱵᱟᱹᱥᱤ ᱦᱳ, ᱠᱟᱦᱟᱸ ᱵᱟᱹᱵᱩ ᱦᱮᱨᱟ ᱞᱟᱥᱟᱣᱬᱤ ᱜᱟᱹᱭ ᱟᱡᱚᱭᱚ ᱨᱮ, ᱠᱟᱦᱟᱸ ᱵᱟᱹᱵᱩ ᱦᱮᱨᱟ ᱞᱟᱥᱟᱣᱬᱤ ᱜᱟᱹᱭ ᱟᱡᱚ᱾ ᱵᱟᱥᱟ ᱯᱩᱛᱟᱹ ᱦᱮᱨᱟ ᱞᱚᱱ ᱰᱟᱸᱰᱟ ᱠᱟ ᱵᱟᱹᱥᱤ ᱦᱳ, ᱵᱤᱨᱡᱩ ᱵᱚᱱᱮ ᱦᱮᱨᱟ ᱞᱟᱥᱟᱣᱬᱤ ᱜᱟᱹᱭ ᱟᱡᱚᱭ᱾ ᱤᱱᱟᱹ ᱵᱟᱫ ᱫᱚ ᱦᱮᱡ ᱮᱱᱟᱭ, ᱟᱫᱚ ᱪᱟᱞᱟᱣ ᱮᱱᱟᱭ, ᱟᱫᱚ ᱩᱯᱟᱹᱭ ᱵᱟᱹᱱᱩᱜᱼᱟ, ᱦᱮᱡ ᱮᱱᱟᱭ, ᱩᱱᱤ ᱠᱩᱞᱤ ᱠᱮᱫᱮ, "ᱚᱠᱟᱨᱮᱢ ᱟᱫ ᱠᱮᱫᱟ?" ᱟᱫᱚ ᱞᱟᱹᱭ ᱠᱮᱫᱟ, "ᱢᱟᱫ ᱵᱩᱴᱟᱹ ᱨᱮ ᱛᱤᱨᱭᱳᱧ ᱟᱫ ᱠᱮᱫ ᱛᱤᱧᱟᱹ, ᱟᱨ ᱵᱤᱨᱡᱩ ᱵᱚᱱ ᱨᱮ ᱜᱟᱹᱭ ᱰᱟᱝᱨᱟ ᱠᱚ ᱟᱫ ᱮᱱᱟ᱾" ᱟᱫᱚ ᱩᱱᱨᱮ ᱟᱫᱚ ᱩᱱᱤ ᱜᱤᱫᱽᱨᱟᱹᱭ ᱪᱟᱞᱟᱣ ᱮᱱᱟ, ᱟᱨᱦᱚᱸ ᱥᱮᱸᱫᱽᱨᱟᱭ ᱪᱟᱞᱟᱣ ᱮᱱᱟ᱾ ᱪᱟᱞᱟᱣ ᱮᱱ ᱠᱷᱟᱱ ᱟᱫᱚ ᱚᱸᱰᱮ ᱜᱟᱹᱭ ᱰᱟᱝᱨᱟ ᱢᱮᱛᱟ ᱠᱚ, "ᱧᱮᱞ ᱯᱮ, ᱪᱟᱜ ᱯᱮ ᱫᱟᱹᱲ ᱠᱮᱫᱟ, ᱟᱞᱚᱯᱮ ᱫᱟᱹᱲᱟ, ᱟᱞᱮ ᱫᱚ ᱱᱩᱠᱩ ᱢᱟᱱᱣᱟ ᱫᱚ ᱟᱞᱮ ᱫᱚ ᱵᱟᱞᱮ ᱪᱮᱠᱟ ᱯᱮᱭᱟ, ᱟᱯᱮ ᱜᱚᱲᱚ ᱞᱟᱹᱜᱤᱫ ᱞᱮ ᱦᱚᱦᱚ ᱟᱠᱟᱫ ᱯᱮᱭᱟ, ᱫᱮᱞᱟᱝ ᱚᱸᱰᱮ ᱚᱲᱟᱜ ᱛᱮ ᱫᱮᱞᱟ ᱵᱚᱞᱮ᱾" ᱟᱫᱚ ᱩᱱ ᱨᱮᱠᱚ ᱢᱮᱱᱟ, "ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱟᱡᱚᱭ, ᱪᱚᱱᱫᱚᱱᱟ ᱠᱟᱴᱟ ᱠᱤᱨᱤ ᱛᱤᱭᱟᱹᱲᱟ ᱜᱚᱭᱟᱭᱚ, ᱠᱟᱯᱟᱥᱟᱲᱟ ᱨᱩᱣᱟᱹ ᱠᱤᱨᱤ ᱵᱟᱹᱛᱤ ᱡᱚᱭᱚ ᱨᱮ, ᱠᱟᱯᱟᱥᱟᱲᱟ ᱨᱩᱣᱟᱹ ᱠᱤᱨᱤ ᱵᱟᱹᱛᱤ ᱡᱚ, ᱥᱟᱹᱨᱥᱟᱹ ᱠᱟᱨᱤᱥᱟᱹ ᱠᱤᱨᱤ ᱛᱮᱞᱟ ᱜᱚᱭᱟᱭᱚ, ᱫᱩᱣᱟᱹᱨ ᱦᱤ ᱵᱟᱹᱛᱤ ᱡᱟᱞᱟᱭ ᱫᱟᱞᱟ ᱯᱮ ᱫᱩᱞᱩ ᱯᱮ, ᱥᱮ ᱦᱚᱭ ᱫᱮᱠᱷᱤ ᱟᱣᱟᱭ ᱥᱟᱹᱣᱲᱤ ᱜᱟᱹᱭ ᱟᱡᱚᱭ᱾" ᱜᱟᱹᱭ ᱰᱟᱝᱨᱟ ᱠᱚ ᱟᱹᱜᱩ ᱠᱮᱫ ᱠᱚᱣᱟ, ᱦᱮᱡ ᱮᱱᱟ ᱠᱚ, ᱦᱮᱡ ᱠᱟᱛᱮ ᱠᱚ ᱚᱲᱟᱜ ᱠᱚ ᱵᱚᱞᱚᱭᱮᱱᱟ᱾ ᱟᱫᱚ ᱵᱚᱞᱚ ᱠᱷᱟᱡ ᱠᱚ, ᱟᱫᱚ ᱠᱚ ᱥᱤᱧ ᱠᱮᱫ ᱠᱚᱣᱟ, ᱠᱷᱚᱣᱟᱲ ᱠᱮᱫ ᱠᱚᱣᱟ ᱮᱱᱛᱮᱫ, ᱡᱟᱦᱟᱸ ᱚᱲᱟᱜ ᱫᱩᱣᱟᱹᱨ ᱚᱱᱠᱟ ᱵᱟᱝ ᱛᱟᱦᱮᱸ ᱠᱟᱱ ᱛᱟᱵᱚᱱᱟ, ᱠᱟᱸᱛ ᱨᱮᱜᱮ ᱠᱚ ᱠᱷᱚᱣᱟᱲ ᱠᱮᱫ ᱠᱚᱣᱟ᱾ ᱟᱫᱚ ᱩᱱ ᱨᱮᱠᱚ ᱢᱮᱱᱫᱟ, "ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱨᱮ, ᱟᱡᱚᱭ ᱟᱥᱤᱱᱤ ᱡᱟᱭᱟᱛᱮ, ᱠᱟᱹᱛᱤᱠᱟ ᱥᱟᱶᱟᱭᱟᱛᱮ, ᱠᱟᱸᱫᱟᱭᱚ ᱢᱩᱸᱰᱩᱨᱤᱭᱟᱹ ᱜᱟᱹᱭ ᱟᱡᱚᱭᱚ ᱨᱮ, ᱠᱟᱸᱫᱟᱭᱚ ᱢᱩᱸᱰᱩᱨᱤᱭᱟᱹ ᱜᱟᱹᱭ ᱟᱡᱚ, ᱱᱟ ᱠᱟᱸᱫᱚ ᱱᱟ ᱠᱷᱤᱡᱚ ᱢᱩᱸᱰᱩᱨᱤᱭᱟᱹ ᱜᱟᱹᱭ ᱦᱳ, ᱠᱚᱱ ᱥᱤᱸᱜᱟᱹ ᱢᱟ ᱠᱷᱟᱵᱚ ᱛᱮᱞ ᱟᱡᱚᱭ᱾" ᱩᱱᱤ ᱠᱚᱲᱟ ᱜᱤᱫᱽᱨᱟᱹ ᱠᱩᱞᱤᱭᱮᱫᱮ ᱠᱟᱱᱟ ᱠᱚ ᱵᱚᱞᱮ, "ᱚᱠᱟᱨᱮᱢ ᱧᱟᱢ ᱠᱮᱫ ᱠᱚᱣᱟ?" ᱟᱫᱚ ᱩᱱᱨᱮ ᱩᱱᱤ ᱠᱚᱲᱟ ᱜᱤᱫᱽᱨᱟᱹᱭ ᱢᱮᱱᱫᱟ, "ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱟᱡᱚᱭ, ᱠᱟᱦᱟᱸ ᱵᱟᱹᱵᱩ ᱯᱟᱣᱟᱞᱚᱢ ᱰᱟᱸᱰᱟ ᱠᱟ ᱵᱟᱹᱥᱤᱭᱳ, ᱠᱟᱦᱟᱸ ᱵᱟᱹᱵᱩ ᱯᱟᱣᱟᱞ ᱥᱟᱹᱣᱲᱤ ᱜᱟᱹᱭ ᱟᱡᱚᱭᱚ ᱨᱮ, ᱠᱟᱦᱟᱸ ᱵᱟᱹᱵᱩ ᱯᱟᱣᱟᱞ ᱥᱟᱹᱣᱲᱤ ᱜᱟᱹᱭ ᱟᱡᱚ, ᱵᱟᱥᱟ ᱵᱩᱛᱟᱹ ᱯᱟᱣᱟᱞᱚᱢ ᱰᱟᱸᱰᱟ ᱠᱟ ᱵᱟᱹᱥᱤᱭᱳ, ᱵᱤᱨᱡᱩ ᱵᱚᱱᱮ ᱯᱟᱣᱟᱞ ᱥᱟᱹᱣᱲᱤ ᱜᱟᱹᱭ ᱟᱡᱚᱭ᱾" ᱱᱚᱣᱟ ᱫᱚ ᱯᱟᱹᱦᱤᱞ ᱦᱤᱞᱳᱜᱟᱜ, ᱩᱢ ᱦᱤᱞᱳᱜᱟᱜ ᱥᱮᱨᱮᱧ ᱠᱟᱱ ᱛᱟᱵᱚᱱᱟ᱾ ᱡᱮ ᱜᱟᱹᱭ ᱰᱟᱝᱨᱟ ᱠᱚ ᱦᱮᱡ ᱮᱱᱟ, ᱟᱫᱮᱨ ᱠᱮᱫ ᱠᱚᱣᱟ ᱠᱚ ᱚᱲᱟᱜ ᱛᱮ, ᱟᱨ ᱩᱱᱤ ᱠᱚᱲᱟ ᱜᱤᱫᱽᱨᱟᱹ, ᱜᱩᱯᱤ ᱠᱚᱲᱟᱭ ᱧᱟᱢ ᱟᱹᱜᱩᱭᱮᱫ ᱠᱚᱣᱟ, ᱥᱩᱱᱩᱢ ᱠᱚ ᱚᱡᱚᱜ ᱟᱠᱚᱣᱟ, ᱚᱡᱚᱜ ᱠᱟᱛᱮ ᱫᱚ ᱩᱱ ᱦᱤᱞᱳᱜ ᱫᱚ ᱛᱮᱦᱮᱧᱟᱜ ᱫᱚ ᱤᱱᱟᱹᱜ ᱜᱮᱭᱟ᱾ ᱟᱪᱪᱷᱟ ᱫᱟ, ᱱᱚᱣᱟ ᱛᱟᱞᱟᱨᱮ ᱢᱤᱫᱴᱮᱱ ᱠᱩᱠᱞᱤ, ᱡᱮ ᱟᱹᱰᱤ ᱜᱟᱱ ᱴᱷᱮᱡ ᱧᱮᱞᱚᱜ ᱠᱟᱱᱟ, ᱡᱮᱢᱚᱱ ᱟᱞᱮ ᱴᱷᱮᱡ ᱦᱚᱸ ᱢᱮᱱᱟᱜᱼᱟ, ᱡᱮ ᱜᱟᱹᱭ ᱠᱚ ᱡᱟᱜᱟᱣᱮᱫ ᱠᱚᱣᱟ ᱡᱟᱦᱟᱸ ᱩᱢ ᱦᱤᱞᱳᱜ ᱢᱮᱱ ᱛᱮᱜᱮ, ᱱᱚᱣᱟ ᱠᱚ ᱥᱮᱨᱮᱧ ᱜᱮ, ᱡᱟᱦᱟᱸ ᱫᱚᱥᱟᱨ ᱦᱤᱞᱳᱜ ᱵᱚᱸᱜᱟ ᱦᱤᱞᱳᱜ ᱥᱮᱛᱟᱜ ᱠᱚ ᱡᱟᱜᱟᱣᱮᱫ ᱠᱚᱣᱟ᱾ ᱟᱫᱚ ᱡᱟᱜᱟᱣ ᱫᱚ ᱛᱤᱱ ᱥᱚᱢᱚᱭ ᱨᱮᱱᱟᱜ ᱠᱟᱱᱟ? ᱜᱚᱴ ᱴᱟᱺᱰᱤ ᱠᱷᱚᱱ ᱦᱮᱡ ᱠᱟᱛᱮ ᱟᱹᱭᱩᱵ ᱜᱮ ᱥᱮ? ᱜᱚᱴ ᱴᱟᱺᱰᱤ ᱠᱷᱚᱱ ᱟᱹᱭᱩᱵ ᱜᱮ᱾ ᱟᱪᱪᱷᱟ᱾ ᱩᱱ ᱦᱤᱞᱳᱜ ᱟᱹᱭᱩᱵ ᱜᱮ᱾ ᱚᱱᱟ ᱥᱩᱱᱩᱢ ᱟᱹᱣᱨᱤ ᱚᱡᱚᱜ ᱦᱟᱹᱵᱤᱡ᱾ ᱩᱱ ᱦᱤᱞᱳᱜ ᱠᱷᱟᱹᱞᱤ ᱥᱩᱱᱩᱢ ᱵᱚ ᱚᱡᱚᱜ ᱟᱠᱚ ᱠᱟᱱᱟ᱾ ᱟᱪᱪᱷᱟ᱾ ᱟᱨ ᱫᱚᱥᱟᱨ ᱦᱤᱞᱳᱜ ᱫᱚ ᱟᱨᱦᱚᱸ ᱥᱩᱱᱩᱢ ᱵᱚ ᱚᱡᱚᱜ ᱟᱠᱚᱣᱟ, ᱟᱨ ᱡᱟᱸᱜᱟ ᱵᱚ ᱟᱹᱨᱩᱵ ᱠᱚᱣᱟ, ᱟᱨ ᱤᱱᱟᱹ ᱠᱟᱛᱮ ᱥᱤᱸᱫᱩᱨ ᱵᱚᱱ ᱞᱟᱜᱟᱣ ᱠᱚᱣᱟ, ᱩᱱ ᱦᱤᱞᱳᱜ ᱫᱚᱵᱚᱱ ᱯᱩᱡᱟᱹ ᱟᱠᱚᱣᱟ᱾ ᱩᱱ ᱦᱤᱞᱳᱜ ᱫᱚ ᱚᱱᱟ ᱡᱩᱫᱟᱹ ᱥᱮᱨᱮᱧ, ᱡᱩᱫᱟᱹ ᱜᱮ ᱚᱱᱟ ᱥᱮᱨᱮᱧ ᱫᱚ ᱢᱮᱱᱟᱜᱼᱟ ᱚᱱᱟ ᱫᱚ᱾ ᱛᱚ ᱟᱸᱡᱚᱢ ᱠᱮᱫ ᱛᱟᱵᱚᱱᱟᱯᱮ ᱡᱟᱦᱟᱸ ᱩᱢ ᱦᱤᱞᱳᱜ ᱨᱮᱱᱟᱜ ᱱᱚᱣᱟ ᱥᱮᱨᱮᱧ᱾ ᱛᱚ ᱟᱯᱮ ᱴᱷᱮᱱ ᱟᱨᱫᱟᱥ ᱢᱮᱱᱟᱜᱼᱟ ᱡᱮ ᱱᱚᱣᱟ ᱠᱚ ᱥᱮᱨᱮᱧ ᱟᱸᱡᱚᱢ ᱛᱟᱵᱚᱱ ᱯᱮ ᱟᱨ ᱥᱟᱶᱛᱮ ᱭᱟᱫ ᱛᱟᱵᱚᱱ ᱯᱮ, ᱫᱤᱥᱟᱹᱭ ᱛᱟᱵᱚᱱ ᱯᱮ ᱟᱨ ᱨᱩ ᱠᱚᱦᱚᱸ ᱫᱤᱥᱟᱹᱭ ᱛᱟᱵᱚᱱ ᱯᱮ᱾ ᱱᱚᱝᱠᱟ ᱜᱮ ᱪᱮᱴᱟᱜ ᱦᱮᱣᱟᱜ ᱛᱟᱵᱚᱱ ᱯᱮ ᱟᱨ ᱱᱚᱝᱠᱟ ᱜᱮ ᱩᱢ ᱦᱤᱞᱳᱜ ᱱᱚᱝᱠᱟ ᱜᱮ ᱜᱟᱹᱭ ᱡᱟᱜᱟᱣ ᱠᱚ ᱛᱟᱵᱚᱱ ᱯᱮ᱾